ᱮᱸᱜᱟᱢ ᱯᱮ, ᱵᱷᱤᱲᱤ ᱮᱸᱜᱟ ᱞᱮᱠᱟ ᱫᱟᱹᱲ ᱦᱮᱡ ᱠᱟᱛᱮᱫ ᱤᱧ ᱥᱟᱞᱟᱜ ᱵᱷᱮᱲᱟ ᱞᱮᱠᱟ ᱨᱚᱯᱚᱜ ᱥᱟᱱᱟᱭᱮᱫ ᱯᱮ ᱛᱟᱦᱮᱸ ᱠᱟᱱᱟ? ᱯᱤᱫᱩᱨ ᱥᱟᱹᱲᱤ ᱞᱮᱠᱟ ᱯᱮ ᱫᱟᱹᱲ ᱠᱮᱫ ᱫᱮᱭᱟ᱾ 12 ᱵᱟᱡᱟ ᱠᱟᱛᱮᱧ ᱟᱲᱟᱜ ᱯᱮᱭᱟ᱾ ᱫᱮᱞᱟ, ᱫᱮᱞᱟ, ᱦᱤᱡᱩᱜ ᱛᱟᱞᱟᱝ ᱢᱮ᱾ ᱱᱤᱛᱚᱜ ᱫᱚ ᱡᱚᱛᱚᱧ ᱵᱟᱜᱟᱣ ᱠᱟᱜ ᱠᱚᱣᱟ, ᱱᱤᱛᱚᱜ ᱵᱚᱛᱚᱨ ᱵᱟᱹᱱᱩᱜ ᱛᱟᱞᱟᱝᱟ᱾ ᱡᱚᱛᱚᱧ ᱵᱟᱜᱟᱣ ᱜᱚᱫ ᱠᱟᱜ ᱠᱚᱣᱟ᱾ ᱫᱟᱹᱲ ᱜᱚᱫ ᱠᱟᱱᱟ ᱠᱚ᱾ ᱫᱟᱹᱲ ᱵᱟᱠᱷᱟᱱ ᱠᱚ᱾ ᱵᱟᱭ ᱪᱤᱠᱟᱹ ᱟᱠᱟᱱᱟ᱾ ᱱᱤᱛᱚᱜ ᱫᱚ ᱵᱟᱠᱚ ᱦᱤᱡᱩᱜᱼᱟ, ᱫᱮᱞᱟ ᱞᱟᱝ ᱪᱟᱞᱟᱣ ᱞᱮᱱ ᱜᱮ᱾ ᱪᱚᱞᱚ᱾ ᱟᱢ ᱫᱟᱫᱟ ᱨᱮᱱ ᱯᱟᱨᱴᱱᱟᱨ ᱰᱟᱴᱟ ᱞᱟᱥᱮᱨ ᱠᱟᱛᱮ ᱠᱚ ᱦᱮᱡ ᱞᱮᱱᱟ, ᱰᱟᱴᱟ ᱠᱚ ᱨᱚᱪᱚᱫ ᱩᱛᱟᱹᱨᱮᱱ ᱛᱟᱠᱚᱣᱟ᱾ ᱤᱧ ᱫᱟᱫᱟ ᱦᱚᱸ ᱪᱤᱞᱤ ᱠᱚ ᱡᱮ ᱟᱹᱥᱩᱞ ᱟᱠᱟᱫ ᱠᱚᱣᱟᱭ, ᱡᱟᱦᱟᱸᱭ ᱢᱮᱛᱟ ᱠᱚᱣᱟ ᱚᱱᱟ ᱜᱮᱠᱚ ᱟᱸᱡᱚᱢᱟ᱾ ᱦᱟᱯᱮ, ᱪᱚᱭ ᱜᱚ᱾ ᱦᱟᱯᱮ, ᱵᱚᱥ ᱤᱧ ᱯᱷᱳᱱ ᱟᱭ ᱞᱮᱜᱮ᱾ ᱦᱮᱞᱳ, ᱦᱮᱸ ᱵᱚᱥ, ᱟᱲᱮ ᱞᱮ ᱧᱟᱢ ᱟᱠᱟᱫ ᱠᱤᱱᱟ᱾ ᱥᱚᱡᱷᱮ ᱤᱧ ᱴᱷᱮᱱ ᱟᱹᱜᱩ ᱠᱤᱱ ᱯᱮ, ᱮᱠᱫᱚᱢ ᱤᱧ ᱥᱚᱡᱷᱮ ᱟᱹᱜᱩ ᱠᱤᱱ ᱯᱮ᱾ ᱟᱪᱪᱷᱟ, ᱦᱮᱸ᱾ ᱱᱤᱛᱚᱜ ᱜᱮ? ᱴᱷᱤᱠ ᱜᱮᱭᱟ, ᱦᱚᱸ᱾ ᱮᱱᱟᱝ ᱢᱟ ᱟᱢ ᱫᱟᱫᱟ ᱨᱤᱱ ᱯᱟᱨᱴᱱᱟᱨ ᱰᱟᱴᱟ ᱞᱟᱥᱮᱨ ᱠᱟᱛᱮ ᱦᱮᱡ ᱞᱮᱱᱟ, ᱯᱟᱪᱷᱮ ᱱᱤᱛᱚᱜ ᱪᱷᱩᱨᱤ ᱪᱟᱠᱩ ᱞᱟᱥᱮᱨ ᱠᱟᱛᱮ ᱠᱚ ᱦᱤᱡᱩᱜ ᱠᱟᱱᱟ᱾ ᱦᱚᱯᱚᱱ ᱵᱷᱟᱹᱭ, ᱩᱱᱤ ᱫᱚ ᱚᱠᱟᱭᱮᱱᱟ? ᱵᱟᱹᱱᱩᱜ ᱮᱭᱟ ᱩᱱᱤ ᱫᱚ᱾ ᱟᱹᱵᱤᱱ ᱚᱱᱛᱮ ᱯᱟᱸᱡᱟᱭ ᱵᱤᱱ, ᱤᱧ ᱱᱚᱛᱮᱧ ᱧᱮᱞᱮ ᱠᱟᱱᱟ᱾ ᱮᱭ, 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 ᱚᱠᱟᱭᱮᱱᱟᱭᱟ? ᱮᱭ, ᱮᱭ, ᱚᱠᱟᱭᱮᱱᱟᱭᱟ? ᱥᱮ ᱫᱟᱨᱮ ᱫᱮᱡ ᱮᱱᱟ? ᱚᱠᱟᱭᱮᱱᱟᱭᱟ? ᱛᱮᱦᱮᱧ ᱫᱚᱞᱮ ᱯᱟᱲᱟᱣ ᱟᱠᱟᱫ ᱢᱮᱭᱟ᱾ ᱫᱟᱫᱟ, ᱫᱟᱞ ᱫᱚ ᱟᱞᱚᱯᱮ ᱫᱟᱞᱮᱭᱟ᱾ ᱦᱚᱯᱚᱱ ᱵᱷᱟᱹᱭ, ᱥᱚᱡᱷᱮ ᱚᱲᱟᱜ ᱥᱮᱫ᱾ ᱟᱢ ᱫᱚ ᱧᱟᱢ ᱠᱟᱢ ᱛᱮᱫᱚ ᱫᱟᱞ ᱩᱛᱟᱹᱨ ᱢᱮ ᱜᱮᱭᱟ᱾ ᱫᱟᱞ, ᱫᱟᱞ, ᱠᱟᱴᱟ ᱥᱟᱵᱮ ᱢᱮ, ᱠᱟᱴᱟ ᱥᱟᱵᱮ ᱢᱮ᱾ ᱪᱚᱞᱚ ᱵᱮᱨᱮᱫ ᱞᱮᱜᱟ ᱢᱮ᱾ ᱟᱞᱚᱭᱟ, ᱟᱞᱚᱭᱟ, ᱟᱞᱚᱭᱟ᱾ ᱵᱚᱥ ᱞᱟᱹᱭ ᱠᱟᱜ ᱛᱮᱦᱮᱧ ᱫᱚ ᱥᱚᱡᱷᱮ ᱵᱚᱱ ᱤᱫᱤᱭᱮᱭᱟ᱾ ᱟᱞᱚᱭᱟ, ᱦᱳᱭ, ᱛᱚᱵᱮ ᱪᱚᱞᱚ ᱵᱚᱱ ᱤᱫᱤᱭᱮᱭᱟ᱾ ᱟᱞᱚᱭᱟ᱾ ᱠᱷᱮᱞᱟᱭ᱾ ᱟᱞᱚᱭᱟ᱾ ᱪᱚᱞᱚ᱾ ᱦᱟᱯᱮ, ᱪᱚᱞᱚ᱾ ᱢᱟᱱᱥᱤᱠ ᱵᱚᱛᱟ ᱞᱮᱠᱟ ᱯᱮ ᱛᱤᱭᱳᱜ ᱤᱫᱤᱧ ᱠᱟᱱ ᱫᱚ, ᱵᱚᱸᱜᱟᱧ ᱜᱮᱭᱟ ᱯᱮ ᱪᱮᱫ? ᱛᱮᱦᱮᱧ ᱫᱚ ᱩᱢ ᱦᱚᱸ ᱵᱟᱹᱧ ᱩᱢ ᱟᱠᱟᱱᱟ, ᱟᱞᱚ ᱵᱚᱸᱜᱟᱧᱟ᱾ ᱟᱢ ᱫᱚ ᱪᱚ ᱥᱮ, ᱡᱟᱶᱟᱭ ᱜᱚᱝᱠᱮ ᱫᱚᱞᱮ ᱵᱮᱱᱟᱣ ᱢᱮᱭᱟ᱾ ᱪᱤᱠᱟᱹ ᱦᱚᱸ ᱵᱟᱞᱮ ᱪᱤᱠᱟᱹ ᱢᱮᱭᱟ᱾ ᱪᱚᱞᱚ᱾ ᱦᱚᱯᱚᱱ ᱢᱟᱹᱭ, ᱤᱧ ᱢᱚᱱᱮ ᱞᱮᱭᱟ ᱵᱷᱟᱹᱜᱤ ᱡᱟᱶᱟᱭ ᱴᱷᱮᱱᱤᱧ ᱡᱟᱶᱟᱭ ᱢᱮᱭᱟ ᱢᱮᱱᱛᱮ, ᱢᱮᱱᱠᱷᱟᱱ ᱠᱟᱛᱷᱟ ᱜᱮ ᱵᱟᱢ ᱵᱟᱛᱟᱣ ᱞᱮᱭᱟ᱾ ᱩᱱᱠᱩ ᱟᱹᱜᱩ ᱦᱚᱪᱚ ᱟᱠᱚ ᱢᱮ, ᱡᱩᱫᱤ ᱩᱱᱤ ᱴᱷᱮᱱ ᱵᱟᱹᱧ ᱡᱟᱶᱟᱭ ᱢᱮᱭᱟ, ᱚᱠᱟ ᱞᱮᱠᱟᱢ ᱢᱚᱱᱮᱧ ᱠᱟᱱᱟ, ᱤᱧᱟᱹᱜ ᱨᱟᱹᱜᱤ ᱟᱹᱣᱨᱤᱢ ᱴᱷᱤᱠᱟᱹᱭᱟ᱾ ᱞᱚᱜᱚᱱ ᱚᱲᱟᱜ ᱥᱮᱫ ᱵᱚᱞᱚ ᱜᱚᱫᱚᱜ ᱢᱮ ᱫᱩ᱾ ᱭᱟ, ᱚᱱᱟ ᱢᱟ ᱮᱴᱟᱜ ᱞᱮᱠᱟᱧ ᱞᱟᱹᱭ ᱠᱮᱫ ᱫᱚ᱾ ᱟᱪᱪᱷᱟ, ᱦᱟᱯᱮ ᱠᱚ ᱟᱹᱜᱩ ᱞᱮᱜᱮ, ᱤᱱᱟᱹ ᱯᱚᱨᱮ ᱜᱮ ᱵᱩᱡᱷᱟᱹᱣ ᱦᱩᱭᱩᱜᱼᱟ᱾ ᱫᱟᱨᱮ ᱪᱟᱸᱜᱟ ᱨᱮᱫᱚ ᱟᱞᱚᱯᱮ ᱨᱮᱰᱚᱜ ᱜᱮᱭᱟ, ᱫᱟᱨᱮ ᱪᱟᱸᱜᱟ ᱨᱮᱫᱚ ᱟᱞᱚᱯᱮ ᱨᱮᱰᱚᱜ ᱜᱮᱭᱟ᱾ ᱭᱟ, ᱵᱟᱞᱮ ᱨᱮᱰᱚᱜ ᱜᱮᱭᱟ᱾ ᱵᱚᱥ ᱞᱟᱹᱭ ᱠᱟᱜ ᱥᱚᱡᱷᱮ ᱤᱫᱤ, ᱫᱟᱨᱮ ᱪᱟᱸᱜᱟ ᱨᱮ ᱥᱟᱵ ᱠᱟᱛᱮ ᱥᱚᱡᱷᱮ ᱤᱫᱤ᱾ No, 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 no. ᱵᱟᱞᱮ ᱛᱚᱯᱟ ᱢᱮᱭᱟ᱾ ᱥᱚᱡᱷᱮ ᱤᱫᱤ ᱢᱮ᱾ ᱪᱚᱞᱚ᱾ ᱪᱚᱞᱚ, ᱪᱚᱞᱚ, ᱪᱚᱞᱚ᱾ ᱪᱚᱞᱚ, ᱥᱚᱡᱷᱮ ᱤᱫᱤ ᱢᱮ᱾ ᱭᱟ, ᱵᱷᱟᱝᱮᱱ ᱫᱚ᱾ ᱪᱤᱠᱟᱹ ᱵᱚᱱ ᱯᱟᱨᱚᱢᱚᱜᱼᱟ? ᱭᱟ, ᱴᱷᱮᱞᱟᱣ ᱠᱚᱸᱰᱮᱞᱟᱭᱟ ᱱᱚᱣᱟ ᱫᱚ᱾ ᱟᱪᱪᱷᱟ, ᱫᱷᱤᱨᱤ ᱧᱟᱢ ᱛᱟᱵᱚᱱ, ᱵᱟᱠᱷᱟᱡ ᱵᱚᱱ ᱠᱚᱴᱮᱡ ᱨᱟᱹᱯᱩᱫᱟ ᱟᱨ ᱵᱚᱱ ᱟᱪᱪᱷᱟ, ᱵᱟᱠᱷᱟᱱ ᱛᱟᱞᱟᱝ ᱢᱟ᱾ ᱱᱚᱰᱮ ᱫᱚ ᱪᱮᱫ ᱯᱮ ᱰᱷᱟᱝ ᱰᱷᱩᱝᱮᱜᱼᱟ ᱭᱟ? ᱪᱮᱫ ᱯᱮ ᱪᱤᱠᱟᱹᱭᱟ ᱱᱚᱰᱮ ᱫᱚ? ᱤᱧ ᱞᱟᱹᱭ ᱠᱟᱜ ᱯᱮ ᱥᱤᱧ ᱴᱷᱮᱱ ᱟᱹᱜᱩᱭ ᱯᱮ᱾ ᱪᱮᱫ ᱯᱮ ᱪᱤᱠᱟᱹᱭᱟ ᱱᱚᱰᱮ? ᱵᱚᱥ, ᱟᱢ ᱡᱟᱦᱟᱸ ᱞᱮᱠᱟᱢ ᱞᱟᱹᱭ ᱞᱮᱭᱟ, ᱥᱚᱡᱷᱮ ᱟᱹᱜᱩᱭ ᱯᱮ᱾ ᱚᱠᱟᱨᱮ ᱠᱤᱲᱪᱚ ᱢᱤᱲᱪᱚ ᱠᱟᱛᱮ ᱵᱟᱞᱮ ᱟᱹᱜᱩ ᱠᱟᱫᱮ᱾ ᱛᱟᱨ ᱪᱟᱝᱜᱲᱟ ᱛᱟᱵ ᱠᱟᱛᱮ ᱨᱮᱦᱚᱸ ᱥᱚᱡᱷᱮ ᱞᱮ ᱟᱹᱜᱩ ᱠᱟᱫᱮ᱾ ᱠᱷᱟᱹᱞᱤ ᱱᱮ ᱱᱮᱰᱮ ᱱᱚᱰᱮ ᱜᱮᱞᱮ ᱴᱟᱦᱟᱣ ᱟᱠᱟᱱᱟ᱾ ᱳᱦ ᱦᱳ, ᱭᱟ ᱥᱚᱡᱷᱮ ᱢᱮᱱᱛᱮ ᱱᱚᱣᱟ, ᱥᱚᱡᱷᱮ ᱯᱮ ᱟᱹᱜᱩᱭᱟ ᱢᱮᱱᱛᱮ ᱱᱚᱣᱟ ᱵᱚᱦᱚᱜ ᱠᱚ ᱩᱞᱴᱟᱹ ᱠᱟᱛᱮ ᱯᱮ ᱤᱫᱤᱭᱟ ᱥᱮ ᱪᱮᱫ ᱞᱮᱠᱟ? ᱟᱹᱜᱩᱭ ᱯᱮ ᱫᱮ᱾ ᱤᱧ ᱥᱚᱡᱷᱮ ᱟᱹᱜᱩᱭ ᱯᱮ᱾ ᱟᱹᱜᱩᱭ ᱯᱮ ᱫᱮ᱾ ᱮᱠᱫᱚᱢ ᱥᱟᱵ ᱠᱟᱛᱮ ᱟᱹᱜᱩᱭ ᱯᱮ, ᱞᱟᱹᱭ ᱯᱮ᱾ ᱟᱹᱜᱩᱭ ᱯᱮ᱾ ᱟᱹᱜᱩᱭ ᱯᱮ, ᱮᱸᱜᱟᱛ, ᱟᱹᱜᱩᱭ ᱯᱮ᱾ ᱟᱹᱜᱩᱭ ᱯᱮ᱾ ᱱᱚᱰᱮ ᱜᱤᱛᱤᱡ ᱯᱮ, ᱜᱤᱛᱤᱡ ᱯᱮ᱾ ᱜᱤᱛᱤᱡ ᱯᱮ ᱱᱚᱰᱮ᱾ ᱜᱤᱛᱤᱡ ᱯᱮ᱾ ᱟᱞᱮᱭᱟᱜ ᱫᱚ ᱯᱨᱚᱡᱮᱠᱴ ᱤᱧᱟᱹᱜ᱾ ᱟᱞᱮᱭᱟᱜ ᱫᱚ ᱯᱨᱚᱡᱮᱠᱴ ᱤᱧᱟᱹᱜ᱾ ᱟᱹᱜᱩᱭ ᱯᱮ᱾ ᱛᱚᱞᱮ ᱯᱮ, ᱮᱸᱜᱟᱛᱮ, ᱛᱚᱞᱮ ᱯᱮ, ᱛᱚᱞᱮ ᱯᱮ᱾ ᱦᱮᱸᱭᱟ, ᱟᱯᱮ ᱫᱚ ᱟᱞᱮᱭᱟᱜ ᱫᱩᱞᱟᱹᱲ ᱨᱮ ᱵᱟᱹᱭᱨᱤ ᱯᱮ ᱵᱮᱱᱟᱣ ᱟᱠᱟᱱᱟ᱾ ᱟᱯᱮ ᱫᱚ ᱦᱚᱲ ᱨᱮᱱ ᱢᱤᱥᱨᱟ ᱵᱟᱯᱮ ᱟᱹᱜᱩ ᱟᱠᱟᱫ ᱠᱚᱣᱟ᱾ ᱵᱟᱯᱮ ᱵᱟᱯᱞᱟ ᱟᱠᱟᱱᱟ᱾ ᱭᱟ, ᱤᱧ ᱫᱚ ᱵᱟᱹᱧ ᱵᱟᱯᱞᱟ ᱟᱠᱟᱱ ᱫᱚ᱾ ᱱᱩᱭ ᱵᱟᱯᱞᱟ ᱟᱠᱟᱱ ᱫᱮ ᱱᱩᱭ, ᱟᱨ ᱱᱩᱭ ᱦᱚᱸ, ᱟᱨ ᱟᱯᱮ ᱵᱚᱥ ᱦᱚᱸ ᱵᱟᱯᱞᱟ ᱟᱠᱟᱱ᱾ ᱚ, ᱡᱟᱶᱟᱭ, ᱵᱷᱟᱜᱮ, ᱚᱱᱟ ᱴᱷᱤᱠ ᱠᱟᱛᱷᱟ ᱜᱮᱢ ᱞᱟᱹᱭᱮᱜᱼᱟ᱾ ᱟᱫᱚ ᱪᱮᱫ ᱞᱤᱧ ᱞᱟᱹᱭᱟ, ᱚᱱᱟ ᱠᱚᱢᱟ ᱟᱞᱮ ᱢᱟᱞᱮ ᱦᱤᱲᱤᱧ ᱟᱠᱟᱫ, ᱟᱫᱚ ᱟᱞᱚᱵᱤᱱ ᱵᱮᱡᱟᱨ ᱥᱟᱺᱜᱤᱧᱚᱜᱼᱟ, ᱦᱮᱸ ᱥᱮ? ᱮᱭ, ᱮᱠᱟ, ᱫᱩ ᱵᱟᱥᱠᱮ ᱫᱟᱜ ᱢᱟᱹᱰᱤ ᱡᱟᱶᱟᱭ ᱞᱟᱹᱜᱤᱫ ᱵᱮᱵᱚᱥᱛᱷᱟᱭ ᱢᱮ, ᱫᱩ᱾ ᱴᱷᱤᱠ ᱡᱟᱶᱟᱭ ᱟᱪᱷᱮ᱾ ᱟᱹᱰᱤ ᱱᱟᱯᱟᱭ, ᱟᱹᱰᱤ ᱵᱮᱥ, ᱟᱹᱰᱤ ᱛᱚᱵᱮ ᱜᱮ᱾ ᱟᱫᱚ ᱪᱮᱫ ᱞᱤᱧ ᱢᱮᱛᱟ ᱵᱤᱱᱟ, ᱟᱫᱚ, ᱮᱭ, ᱫᱩᱭᱟ, ᱯᱩᱸᱜᱤ ᱠᱚ ᱠᱟᱹᱴᱤᱡ ᱡᱟᱶᱟᱭ ᱞᱟᱹᱜᱤᱫ ᱵᱮᱵᱚᱥᱛᱷᱟᱭ ᱢᱮ, ᱪᱟᱞᱟᱜ ᱢᱮ, ᱪᱟᱞᱟᱜ ᱢᱮ, ᱟᱹᱜᱩᱭ ᱢᱮ, ᱫᱩ᱾ ᱟᱫᱚ ᱡᱟᱶᱟᱭ, ᱟᱯᱮ ᱥᱮᱫ ᱱᱮᱥᱟᱜ ᱪᱟᱥ ᱠᱚᱫᱚ ᱚᱠᱟ ᱞᱮᱠᱟ ᱦᱩᱭ ᱟᱠᱟᱱᱟ? ᱚ, ᱟᱞᱮ ᱥᱮᱫᱟᱜ ᱪᱟᱥ ᱫᱚ ᱢᱚᱴᱟᱢᱩᱴᱤ ᱱᱟᱥᱮ ᱱᱟᱥᱮ ᱮᱛᱟᱝ ᱮᱛᱟᱝ, ᱩᱱᱟᱹᱜ ᱩᱛᱟᱹᱨ ᱫᱚ ᱵᱟᱝᱟ᱾ ᱟᱪᱪᱷᱟ᱾ ᱡᱟᱶᱟᱭ, ᱫᱟᱜ ᱛᱮᱫ ᱠᱚ ᱠᱟᱹᱡ ᱯᱟᱞᱮ ᱵᱚᱛᱚᱨ ᱛᱮ ᱱᱟᱹᱰᱨᱤ ᱠᱚ ᱨᱚᱦᱚᱲ ᱟᱠᱟᱱ ᱛᱟᱵᱤᱱ᱾ ᱦᱳᱭ, ᱦᱳᱭ, ᱠᱟᱹᱴᱤᱡ ᱧᱩ ᱧᱚᱜ ᱵᱤᱱ ᱢᱟ᱾ ᱠᱩᱲᱭᱩᱫ ᱵᱤᱱ, ᱠᱩᱲᱭᱩᱫ ᱵᱤᱱ᱾ ᱧᱩᱭ ᱵᱤᱱ ᱢᱟ᱾ ᱵᱚᱥ, ᱯᱩᱸᱜᱤ ᱢᱟ ᱵᱟᱹᱧ ᱧᱟᱢ ᱞᱮᱫ ᱫᱚ, ᱥᱟᱭᱜᱟᱫ ᱯᱟᱞᱮ ᱧᱩ ᱪᱟᱵᱟ ᱟᱠᱟᱜᱼᱟ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱠᱳᱱᱳ ᱵᱮᱯᱟᱨ ᱵᱟᱝ ᱠᱟᱱᱟ᱾ ᱮᱢᱟᱭ ᱜᱮᱭᱟ ᱵᱚᱱ ᱱᱟᱦᱟᱜ, ᱱᱚᱜᱼᱚᱭ ᱦᱤᱨᱤ ᱦᱤᱯᱤᱨᱤ ᱛᱟᱦᱮᱱ ᱠᱟᱱ ᱟᱵᱚᱱ᱾ ᱦᱳᱭ, ᱦᱳᱭ᱾ ᱥᱟᱭᱜᱟᱫ, ᱦᱚᱸ᱾ ᱦᱚᱯᱚᱱ ᱢᱟᱹᱭ ᱦᱚᱦᱚ ᱚᱰᱚᱠᱮᱢ ᱥᱮ᱾ ᱦᱳᱭ ᱛᱚᱵᱮ ᱫᱩ, ᱦᱚᱦᱚ ᱚᱰᱚᱠᱮᱢ ᱥᱮ᱾ ᱦᱚᱯᱚᱱ ᱢᱟᱹᱭ, ᱪᱟᱞᱟᱜ ᱥᱟᱭᱜᱟᱫ ᱢᱮ᱾ ᱟᱪᱪᱷᱟ, ᱦᱚᱯᱚᱱ ᱢᱟᱹᱭ, ᱢᱟᱥᱮ ᱱᱚᱰᱮ ᱫᱩᱲᱩᱵ ᱢᱮ ᱯᱟᱨᱠᱚᱢ ᱨᱮ᱾ ᱤᱧᱟᱹᱜ ᱢᱮᱱ ᱫᱚ ᱱᱚᱣᱟ ᱠᱟᱱᱟ, ᱱᱩᱭ ᱥᱟᱞᱟᱜ ᱜᱮᱞᱮ ᱵᱤᱫᱟᱹᱭ ᱠᱟᱢᱟ᱾ ᱨᱟᱹᱡᱤ ᱜᱮ ᱢᱮᱱᱟᱢᱟ ᱥᱮ? ᱦᱳᱭ ᱫᱟᱫᱟ, ᱨᱟᱹᱡᱤ ᱜᱤᱭᱟᱹᱧ᱾ ᱦᱚᱸ, ᱯᱩᱨᱟᱹ ᱯᱩᱨᱟᱹ ᱨᱟᱹᱡᱤ ᱜᱮᱭᱟᱞᱤᱧ᱾ ᱴᱷᱤᱠ ᱜᱮᱭᱟ, ᱡᱩᱫᱤ ᱵᱤᱱ ᱠᱩᱥᱤ ᱵᱟᱹᱥᱤ ᱜᱮᱭᱟ, ᱟᱹᱵᱤᱱ ᱫᱚᱞᱮ ᱵᱤᱫᱟᱹᱭ ᱠᱟᱵᱤᱱᱟ ᱟᱨ ᱥᱚᱦᱨᱟᱭ ᱨᱮᱱᱟᱜ ᱞᱮ ᱟᱹᱜᱩ ᱵᱤᱱᱟ᱾ ᱦᱳᱭ, ᱴᱷᱤᱠ ᱜᱮᱭᱟ ᱥᱮ? ᱴᱷᱤᱠ ᱜᱮᱭᱟ᱾ ᱵᱷᱟᱜᱮ ᱛᱮ ᱥᱚᱝᱥᱟᱨ ᱵᱤᱱ ᱟᱨ ᱛᱟᱦᱮᱸ ᱠᱚᱜ ᱵᱤᱱ᱾ ᱤᱧ ᱫᱩᱧ ᱦᱩᱭᱱᱟ ᱯᱮᱲᱟ ᱨᱤᱱᱤᱡ ᱡᱟᱶᱟᱭ᱾ ᱟᱠᱟᱞ ᱯᱚᱨᱚᱵᱽ ᱥᱮᱴᱮᱨ ᱮᱱᱟ ᱥᱟᱶᱟᱭ, ᱟᱯᱮ ᱟᱹᱛᱩ ᱨᱤᱧ ᱜᱟᱶᱟᱭ᱾ ᱴᱷᱤᱠ ᱜᱮᱭᱟ ᱛᱚᱵᱮ, ᱱᱟᱯᱟᱭ ᱛᱮ ᱪᱟᱞᱟᱜ ᱵᱤᱱ, ᱦᱮᱸ ᱥᱮ? ᱟᱨ ᱥᱚᱦᱨᱟᱭ ᱨᱮᱱᱟᱜ ᱞᱮ ᱟᱹᱜᱩ ᱵᱤᱱᱟ, ᱴᱷᱤᱠ ᱜᱮᱭᱟ ᱥᱮ?